ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱯᱟᱞ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ ᱱᱟᱣᱟ ᱢᱤᱫᱴᱟᱝ ᱥᱟᱛᱟᱢ᱾ ᱟᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱶᱦᱮᱫ ᱜᱟᱞᱟᱝ, 11 ᱪᱟᱱᱟᱪ, ᱠᱞᱟᱥ 11, ᱱᱤᱭᱩ ᱥᱤᱞᱮᱵᱟᱥ᱾ ᱱᱚᱣᱟ ᱱᱤᱭᱩ ᱥᱤᱞᱮᱵᱟᱥ ᱨᱮᱵᱚᱱ ᱧᱮᱞᱟ, ᱟᱵᱚ ᱵᱚᱱ ᱜᱟᱞᱢᱟᱨᱟᱣᱟ ᱡᱮ ᱡᱟᱦᱟᱸ ᱢᱮᱱᱟᱜ ᱟᱠᱟᱫᱟ ᱴᱚᱯᱤᱠ ᱛᱮᱦᱮᱧ ᱯᱟᱲᱦᱟᱣ ᱛᱮᱱᱟᱜ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱫᱟᱨᱮ ᱵᱟᱧᱪᱟᱣ ᱨᱮ ᱢᱟᱹᱱᱢᱤ ᱵᱟᱧᱪᱟᱣ᱾ ᱦᱮᱸ, ᱫᱟᱨᱮ ᱵᱟᱧᱪᱟᱣ ᱨᱮ ᱢᱟᱹᱱᱢᱤ ᱵᱟᱧᱪᱟᱣ, ᱫᱟᱨᱮ ᱵᱟᱧᱪᱟᱣ ᱨᱮᱜᱮ ᱢᱟᱹᱱᱢᱤ ᱵᱟᱧᱪᱟᱣ ᱫᱚ᱾ ᱱᱚᱣᱟ ᱚᱱᱚᱞ ᱫᱚ ᱚᱞ ᱟᱠᱟᱫᱟᱭ ᱜᱳᱢᱚᱥᱛᱟ ᱯᱨᱚᱥᱟᱫᱽ ᱥᱚᱨᱮᱱ᱾ ᱱᱚᱰᱮ ᱵᱚᱱ ᱧᱮᱞ ᱫᱟᱲᱮᱭᱟᱜ ᱠᱟᱱᱟ ᱜᱳᱢᱚᱥᱛᱟ ᱯᱨᱚᱥᱟᱫᱽ ᱥᱚᱨᱮᱱ᱾ ᱛᱚ ᱱᱚᱣᱟ ᱚᱱᱚᱞ ᱵᱚᱞ ᱟᱵᱚ ᱵᱚᱱ ᱜᱟᱞᱢᱟᱨᱟᱣᱟ ᱥᱮᱵᱚᱱ ᱯᱟᱲᱦᱟᱜᱼᱟ᱾ ᱯᱟᱲᱦᱟᱣ ᱠᱟᱛᱮ ᱱᱤᱭᱟᱹ ᱛᱟᱭᱚᱢ, ᱚᱱᱟ ᱛᱟᱭᱚᱢ ᱛᱮ ᱪᱤᱠᱟᱹᱭᱟᱵᱚᱱ, ᱱᱚᱣᱟ ᱚᱱᱚᱞ ᱠᱷᱚᱱᱟᱜ ᱡᱟᱦᱟᱸ ᱛᱤᱱᱟᱹᱜ MCQ ᱠᱩᱠᱞᱤ ᱠᱚ ᱦᱩᱭᱩᱜᱼᱟ, ᱚᱱᱟ ᱠᱩᱠᱞᱤ ᱠᱚᱵᱚᱱ ᱜᱟᱞᱚᱪ ᱜᱚᱴᱟᱭᱟ᱾ ᱛᱚ ᱱᱚᱰᱮ ᱚᱱᱟ ᱞᱮᱠᱟᱛᱮ ᱛᱮᱦᱮᱧ ᱱᱚᱰᱮ ᱱᱚᱣᱟ ᱵᱚᱱ ᱧᱮᱞ ᱞᱮᱜᱮ ᱡᱮ ᱱᱚᱣᱟ ᱚᱱᱚᱞ ᱨᱮ ᱪᱮᱫ ᱢᱮᱱᱟᱜ ᱟᱠᱟᱫᱟ, ᱥᱮ ᱪᱮᱫ ᱥᱟᱛᱟᱢ ᱠᱚ ᱱᱚᱣᱟ ᱯᱟᱲᱦᱟᱣ ᱛᱟᱞᱟ ᱛᱮᱵᱚᱱ ᱵᱟᱰᱟᱭ ᱧᱟᱢ ᱫᱟᱲᱮᱭᱟᱜᱼᱟ, ᱚᱱᱟ ᱜᱮᱵᱚᱱ ᱯᱟᱲᱦᱟᱜᱼᱟ᱾ ᱛᱚ ᱱᱚᱣᱟ ᱫᱷᱟᱹᱨᱛᱤ ᱨᱮ, ᱱᱚᱣᱟ ᱫᱷᱟᱹᱨᱛᱤ ᱛᱟᱞᱟᱨᱮ ᱡᱟᱦᱟᱸ ᱛᱤᱱᱟᱹᱜ ᱞᱮᱠᱟᱱ ᱡᱤᱱᱤᱥ ᱜᱮᱵᱚᱱ ᱧᱮᱞᱮᱫ ᱠᱟᱱᱟ, ᱚᱱᱟ ᱠᱚᱵᱚᱱ ᱵᱮᱵᱟᱠ ᱵᱟᱨ ᱦᱟᱹᱴᱤᱧ ᱛᱮᱵᱚᱱ ᱦᱟᱹᱴᱤᱧ ᱫᱟᱲᱮᱭᱟᱜᱼᱟ᱾ ᱢᱤᱫ ᱫᱚ ᱪᱮᱫ ᱠᱟᱱᱟ? ᱦᱟᱹᱴᱤᱧ ᱫᱚ ᱦᱩᱭᱩᱜ ᱠᱟᱱᱟ ᱢᱟᱱᱣᱟ ᱟᱨ ᱡᱤᱭᱟᱹᱞᱤ ᱠᱷᱟᱱ, ᱫᱚᱥᱟᱨ ᱦᱟᱹᱴᱤᱧ ᱫᱚ ᱨᱩᱯ ᱵᱤᱨᱩᱯ ᱜᱮ᱾ ᱨᱩᱯ ᱵᱤᱨᱩᱯ ᱜᱮ, ᱨᱩᱯ ᱵᱤᱨᱩᱯ ᱢᱮᱱᱫᱚ ᱵᱤᱨ ᱵᱟᱠᱟᱲ ᱜᱮ ᱵᱚᱱ ᱢᱮᱛᱟᱜ ᱠᱟᱱᱟ᱾ ᱪᱮᱫᱟᱜ ᱥᱮ ᱨᱩᱯ ᱵᱤᱨᱩᱯ ᱫᱚ ᱮᱱᱛᱮᱫ ᱟᱥᱚᱠᱟᱭᱛᱮ ᱵᱤᱨ ᱯᱟᱠᱟᱲ ᱨᱮ ᱠᱚᱨᱮ ᱜᱮ ᱰᱷᱮᱨ ᱫᱚ ᱦᱮᱱᱟᱜ ᱟᱠᱟᱫᱟ᱾ ᱟᱛᱳ ᱚᱲᱟᱜ ᱥᱮ ᱴᱟᱺᱰᱤ ᱴᱤᱠᱚᱨ ᱨᱮᱦᱚᱸ ᱢᱮᱱᱮᱠ ᱥᱟᱱᱟᱢ ᱜᱮ ᱦᱟᱸᱰᱮ ᱱᱟᱰᱮ ᱮᱛᱟᱝ ᱮᱛᱟᱝ ᱫᱚ ᱦᱮᱱᱟᱜ ᱵᱟᱲᱟ ᱜᱮᱭᱟ᱾ ᱥᱟᱱᱟᱢ ᱠᱚᱛᱮ ᱦᱟᱨᱟ ᱵᱩᱨᱩ ᱥᱮᱫ ᱛᱮᱦᱚᱸ ᱫᱷᱟᱹᱨᱛᱤ ᱨᱮᱱᱟᱜ ᱵᱮᱵᱟᱠ ᱫᱩᱨᱤᱵᱽ ᱠᱚᱜᱮ ᱵᱚᱱ ᱵᱟᱨ ᱛᱷᱚᱠ ᱫᱟᱲᱮᱭᱟᱜᱼᱟ᱾ ᱚᱠᱚᱭ ᱠᱚ ᱮᱸᱜᱟᱛ ᱠᱩᱠᱷᱤ ᱠᱷᱚᱱ ᱡᱟᱱᱟᱢ ᱠᱟᱛᱮᱫ ᱮᱸᱜᱟᱛ ᱛᱚᱣᱟ ᱪᱮᱯᱮᱡ ᱠᱟᱛᱮᱫ ᱠᱚ ᱦᱟᱨᱟ ᱵᱩᱨᱩᱜ ᱠᱟᱱ, ᱩᱱᱠᱩ ᱢᱤᱫ ᱛᱷᱚᱠ ᱠᱷᱚᱱ ᱚᱛ ᱨᱮ ᱚᱢᱚᱱ ᱠᱟᱛᱮ ᱚᱛ ᱨᱮᱭᱟᱜ ᱪᱮᱵᱟᱞ ᱪᱮᱯᱮᱡ ᱠᱟᱛᱮ ᱠᱚ ᱦᱟᱨᱟ ᱵᱩᱨᱩᱜ ᱠᱟᱱᱟ ᱩᱱᱠᱩ᱾ ᱢᱤᱫ ᱛᱷᱚᱠ ᱠᱷᱚᱱ ᱚᱛ ᱨᱮ ᱚᱢᱚᱱ ᱠᱟᱛᱮ ᱚᱛ ᱨᱮᱭᱟᱜ ᱪᱮᱵᱟᱞ ᱪᱮᱯᱮᱡ ᱠᱟᱛᱮ ᱜᱮ ᱠᱚ ᱦᱟᱨᱟ ᱵᱩᱨᱩᱜ ᱠᱟᱱᱟ ᱩᱱᱠᱩ᱾ ᱟᱨ ᱢᱤᱫ ᱛᱷᱚᱠ, ᱦᱮᱸ, ᱱᱚᱣᱟ ᱫᱷᱟᱹᱨᱛᱤ ᱛᱟᱞᱟ ᱵᱩᱜᱤ ᱡᱩᱫᱟᱹ ᱥᱮ ᱱᱟᱭ ᱱᱟᱯᱟᱭ ᱛᱮ ᱡᱤᱣᱤ ᱵᱚᱱ ᱠᱷᱮᱢᱟᱣᱮᱫ ᱫᱚ ᱱᱚᱣᱟ ᱵᱟᱨ ᱛᱷᱚᱠ ᱨᱮᱭᱟᱜ ᱜᱚᱯᱚᱲᱚ ᱟᱨ ᱥᱚᱯᱚᱦᱚᱫ ᱛᱮᱜᱮ᱾ ᱥᱚᱯᱚᱦᱚᱫ ᱛᱮᱜᱮ᱾ ᱜᱚᱯᱚᱦᱚᱫ ᱟᱨ ᱥᱚᱯᱚᱦᱚᱫ ᱛᱮᱜᱮ᱾ ᱤᱱᱟᱹ ᱯᱚᱨᱮ ᱵᱚᱱ ᱪᱮᱫ ᱵᱚᱱ ᱧᱮᱞ ᱮᱫᱟ? ᱥᱚᱯᱚᱦᱚᱫ ᱛᱮᱜᱮ᱾ ᱮᱱᱛᱮ ᱢᱤᱫ ᱛᱷᱚᱠ ᱨᱮᱱ ᱠᱚ ᱵᱟᱝ ᱠᱚ ᱛᱟᱦᱮᱸ ᱞᱮᱱᱠᱷᱟᱱ ᱫᱚᱥᱟᱨ ᱛᱷᱚᱠ ᱨᱮᱱ ᱠᱚᱦᱚᱸ ᱚᱦᱚ ᱠᱚ ᱛᱟᱦᱮᱸ ᱫᱟᱲᱮ ᱠᱮᱭᱟ᱾ ᱠᱟᱛᱷᱟ ᱨᱮᱭᱟᱜ ᱟᱥᱚᱞ ᱢᱮᱨᱟ ᱫᱚ ᱱᱚᱣᱟ ᱠᱟᱱᱟ ᱡᱮ ᱢᱟᱱᱣᱟ ᱟᱨ ᱡᱤᱵᱽᱼᱡᱤᱭᱟᱹᱞᱤ ᱠᱚᱫᱚ ᱨᱩᱠ ᱵᱤᱨᱤᱠ ᱪᱷᱟᱰᱟ ᱵᱟᱝ ᱠᱚ ᱵᱟᱧᱪᱟᱣ ᱛᱟᱦᱮᱸ ᱠᱚᱜᱼᱟ᱾ ᱚᱱᱟ ᱜᱮ ᱠᱚ ᱨᱩᱠ ᱵᱤᱨᱩᱠ ᱦᱚᱸ ᱢᱟᱱᱣᱟ ᱟᱨ ᱡᱤᱵᱽᱼᱡᱤᱭᱟᱹᱞᱤ ᱵᱮᱜᱚᱨ ᱚᱦᱚ ᱠᱚ ᱵᱟᱧᱪᱟᱣ ᱛᱟᱦᱮᱸ ᱠᱚᱜᱼᱟ᱾ ᱢᱟᱱᱣᱟ ᱟᱨ ᱡᱤᱵᱽᱼᱡᱤᱭᱟᱹᱞᱤ ᱠᱚ ᱵᱟᱧᱪᱟᱣ ᱛᱟᱦᱮᱱ ᱞᱟᱹᱜᱤᱫ, ᱦᱮᱸ, ᱵᱟᱧᱪᱟᱣ ᱞᱟᱹᱜᱤᱫ ᱟᱥᱚᱞ ᱞᱟᱹᱠᱛᱤᱭᱟᱱᱟᱜ ᱠᱚᱫᱚ ᱡᱮᱢᱚᱱ ᱡᱚᱢ ᱧᱩ, ᱦᱚᱨᱚᱜ ᱵᱟᱸᱫᱮ, ᱵᱟᱥᱟ ᱰᱮᱨᱟ ᱠᱚᱫᱚ ᱨᱩᱠ ᱵᱤᱨᱤᱠ ᱠᱷᱚᱱ ᱜᱮ ᱵᱚᱱ ᱧᱟᱢᱮᱫ ᱠᱟᱱᱟ᱾ ᱥᱟᱶᱛᱮ ᱦᱩᱲᱩ, ᱡᱚᱱᱰᱨᱟ, ᱜᱩᱦᱩᱢ ᱮᱢᱟᱱ ᱡᱚᱢᱟᱜ, ᱚᱲᱟᱜ ᱵᱟᱧᱪᱟᱣ ᱞᱟᱹᱜᱤᱫ, ᱵᱮᱱᱟᱣ ᱞᱟᱹᱜᱤᱫ ᱵᱩᱥᱩᱵ, ᱥᱮᱱᱮᱨ, ᱡᱷᱟᱹᱱᱴᱤ, ᱵᱟᱛᱟ, ᱠᱷᱩᱱᱴᱤ ᱮᱢᱟᱱ ᱥᱟᱱᱟᱢᱟᱜ ᱟᱨ ᱞᱩᱜᱽᱲᱤ ᱞᱚᱯᱚᱜ ᱞᱟᱜᱟᱫ ᱠᱟᱥᱠᱚᱢ, ᱛᱩᱞᱟᱹᱢ, ᱪᱷᱟᱰᱟ, ᱠᱟᱜᱚᱡᱽ ᱮᱢᱟᱱ ᱦᱚᱸ ᱢᱮᱱᱮᱠ ᱨᱩᱠ ᱵᱤᱨᱤᱠ ᱥᱮ ᱫᱟᱨᱮ ᱱᱟᱹᱲᱤ ᱠᱚ ᱠᱷᱚᱱ ᱜᱮᱵᱚᱱ ᱧᱟᱢᱮᱫ ᱠᱟᱱᱟ᱾ ᱮᱢᱚᱱ ᱪᱮᱫ ᱨᱟᱱ ᱢᱩᱨᱜᱟᱹᱱ ᱦᱚᱸ ᱫᱟᱨᱮ ᱱᱟᱹᱲᱤ ᱠᱷᱚᱱ ᱜᱮᱵᱚᱱ ᱧᱟᱢᱮᱫ ᱠᱟᱱᱟ᱾ ᱧᱟᱢᱮᱫ ᱠᱟᱱᱟ, ᱵᱚᱱ ᱧᱟᱢᱮᱫ ᱠᱟᱱᱟ᱾ ᱤᱱᱟᱹ ᱯᱚᱨ ᱚᱸᱰᱮ ᱵᱚᱱ ᱧᱮᱞ ᱮᱫᱟ ᱡᱮ ᱧᱟᱢᱮᱫ ᱠᱟᱱᱟ᱾ ᱢᱟᱨᱮ ᱢᱮᱨᱚᱢ, ᱵᱷᱤᱰᱤ, ᱰᱟᱝᱨᱤ, ᱠᱟᱰᱟ ᱟᱨ ᱟᱹᱰᱤ ᱞᱮᱠᱟᱱ ᱡᱤᱵᱽ ᱡᱤᱭᱟᱹᱞᱤ ᱦᱚᱸ ᱟᱠᱚ ᱨᱩᱠ ᱵᱤᱨᱤᱠ ᱨᱮᱭᱟᱜ ᱡᱚ, ᱵᱟᱦᱟ, ᱟᱲᱟᱜ ᱥᱟᱠᱟᱢ, ᱪᱷᱟᱞ, ᱨᱮᱦᱮᱫ ᱟᱨ ᱜᱷᱟᱥ ᱮᱢᱟᱱ ᱡᱚᱢ ᱠᱟᱛᱮ ᱜᱮᱠᱚ ᱵᱟᱧᱪᱟᱣ ᱛᱟᱦᱮᱱ ᱠᱟᱱᱟ᱾ ᱚᱱᱟ ᱠᱚ ᱨᱳᱜᱽ ᱵᱤᱨᱤᱠ ᱨᱮᱭᱟᱜ ᱫᱟᱨᱮ ᱱᱟᱹᱲᱤ ᱮᱢᱟᱱ ᱦᱚᱸ ᱢᱟᱱᱣᱟ ᱟᱨ ᱡᱤᱵᱽ ᱡᱤᱭᱟᱹᱞᱤ ᱵᱷᱚᱨᱥᱟ ᱨᱮᱜᱮ ᱠᱚ ᱵᱟᱧᱪᱟᱜ ᱠᱟᱱᱟ᱾ ᱢᱟᱱᱣᱟ ᱥᱮ ᱡᱤᱵᱽ ᱡᱤᱭᱟᱹᱞᱤᱭᱟᱜ ᱜᱩᱨᱤᱡ ᱟᱨ ᱦᱚᱲᱢᱚ ᱡᱤᱞ ᱡᱟᱝ ᱠᱚᱫᱚ ᱦᱟᱥᱟ ᱨᱮ ᱢᱮᱥᱟ ᱠᱟᱛᱮᱫ ᱠᱷᱚᱛᱚᱜ ᱠᱟᱱᱟ᱾ ᱟᱨ ᱦᱟᱥᱟ ᱫᱚ ᱥᱟᱦᱟᱨᱚᱜ ᱠᱟᱱᱟ᱾ ᱠᱷᱚᱛᱚ ᱦᱟᱥᱟ ᱨᱮᱜᱮ ᱨᱳᱜᱽ ᱵᱤᱨᱤᱠ ᱫᱚ ᱨᱟᱴᱯᱟᱴ ᱵᱮᱡᱟᱭ ᱫᱟᱹᱨᱭᱟᱹ ᱞᱮᱜᱮᱡ ᱞᱮᱜᱮᱡ ᱫᱟᱞᱟᱭ ᱫᱟᱞᱟᱭ ᱞᱮᱣᱮᱨ ᱠᱚᱫᱚᱨ ᱦᱟᱥᱟ ᱦᱟᱨᱟ ᱵᱩᱨᱩᱜᱼᱟ᱾ ᱱᱚᱜᱼᱚᱭ ᱱᱚᱝᱠᱟ ᱫᱮᱱᱮ ᱵᱟᱱᱟᱨ ᱯᱟᱦᱴᱟ ᱜᱮ ᱩᱯᱠᱟᱹᱨ ᱧᱟᱢᱚᱜ ᱠᱟᱱ ᱠᱷᱟᱱ ᱨᱳᱜᱽ ᱵᱤᱨᱤᱠ ᱥᱮ ᱵᱤᱨ ᱯᱟᱠᱟᱲ ᱩᱡᱟᱹᱲ ᱞᱮᱠᱷᱟᱱ ᱚᱠᱚᱭᱟᱜ ᱫᱟᱭ ᱫᱳᱥ ᱫᱚ ᱦᱩᱭᱩᱜᱼᱟ? ᱫᱟᱭ ᱫᱳᱥ ᱫᱚ ᱦᱩᱭᱩᱜᱼᱟ ᱢᱟᱱᱣᱟ ᱜᱮ᱾ ᱨᱳᱜᱽ ᱵᱤᱨᱤᱠ ᱫᱚ ᱢᱟᱱᱣᱟ ᱵᱟᱝᱠᱷᱟᱱ ᱱᱟᱥᱟᱣᱮᱫ ᱠᱚᱣᱟ᱾ ᱵᱤᱪᱠᱚᱢ ᱢᱟᱱᱣᱟ ᱫᱚ ᱵᱤᱨ ᱵᱩᱨᱩ ᱟᱨ ᱡᱤᱵᱽ ᱡᱤᱭᱟᱹᱞᱤ ᱦᱚᱸ ᱠᱚ ᱩᱡᱟᱹᱲ ᱪᱟᱵᱟᱭᱮᱫ ᱠᱟᱱᱟ᱾ ᱚᱱᱟᱛᱮ ᱡᱮ ᱠᱷᱚᱛᱤ ᱦᱚᱸ ᱦᱩᱭᱩᱜ ᱠᱟᱱᱟ ᱢᱟᱱᱣᱟᱣᱟᱜ ᱜᱮ᱾ ᱢᱟᱱᱣᱟᱣᱟᱜ ᱜᱮ᱾ ᱚᱠᱟᱞ ᱛᱮ ᱢᱟ ᱠᱚ ᱦᱟᱞᱟᱠᱚᱜ ᱠᱟᱱ ᱜᱮ᱾ ᱱᱚᱣᱟ ᱫᱷᱟᱹᱨᱛᱤ ᱨᱮᱭᱟᱜ ᱫᱟᱜ, ᱦᱚᱭ ᱵᱮᱵᱟᱜᱽ ᱵᱟᱹᱲᱤᱡ ᱪᱟᱵᱟᱜ ᱛᱮ ᱢᱟᱱᱣᱟ ᱢᱤᱫ ᱴᱷᱮᱱ ᱦᱚᱸ ᱵᱟᱧᱪᱟᱣ ᱵᱟᱝ ᱠᱚ ᱛᱟᱦᱮᱱᱟ᱾ ᱠᱚᱞᱠᱟᱨᱠᱷᱟᱱᱟ ᱟᱨ ᱢᱚᱴᱚᱨ ᱜᱟᱹᱰᱤ ᱮᱢᱟᱱ ᱯᱟᱨᱠᱟᱱ ᱢᱤᱥᱚᱱ ᱠᱷᱚᱱ ᱫᱤᱱᱟᱹᱢ ᱵᱟᱹᱲᱤᱡᱚᱜ ᱠᱟᱱᱟ᱾ ᱵᱟᱹᱲᱤᱡ ᱫᱟᱜ ᱦᱚᱸ ᱵᱟᱹᱲᱤᱡᱚᱜ ᱠᱟᱱᱟ᱾ ᱵᱟᱹᱲᱤᱡ ᱫᱟᱜ ᱧᱩ ᱛᱮ, ᱵᱟᱹᱲᱤᱡ ᱦᱚᱭ ᱥᱟᱦᱮᱫ ᱛᱮ ᱠᱚ ᱱᱮᱵᱮᱛᱟᱨ ᱫᱚ ᱱᱟᱣᱟ ᱱᱟᱣᱟ ᱨᱳᱜᱽ ᱵᱤᱜᱷᱤᱱ ᱠᱚ ᱩᱯᱡᱟᱱᱚᱜ ᱠᱟᱱᱟ᱾ ᱫᱟᱨᱮ ᱱᱟᱹᱲᱤ ᱫᱚ ᱵᱟᱹᱲᱤᱡ ᱦᱚᱭ, ᱵᱟᱹᱲᱤᱡ ᱫᱟᱜ ᱮ ᱥᱟᱯᱷᱟᱭᱟ᱾ ᱮᱸᱰᱮᱠᱷᱟᱱ ᱵᱩᱡᱷᱟᱹᱣ ᱛᱤᱭᱳᱜᱚᱜ ᱜᱮᱭᱟ ᱡᱮ ᱢᱤᱫ ᱴᱷᱮᱱ ᱨᱮᱭᱟᱜ ᱚᱵᱷᱟᱵᱽ ᱛᱟᱦᱮᱱ ᱠᱷᱟᱱ ᱟᱨ ᱢᱤᱫ ᱴᱷᱮᱱ ᱨᱮᱭᱟᱜ ᱴᱷᱤᱠᱟᱹᱣ ᱛᱟᱦᱮᱱ ᱫᱚ ᱡᱟᱞᱟ ᱜᱮᱭᱟ ᱥᱮ ᱵᱟᱝ? ᱱᱚᱣᱟ ᱢᱟ ᱦᱩᱭᱮᱱ ᱢᱤᱫ ᱥᱮᱫ ᱟᱜ ᱩᱯᱠᱟᱹᱨ ᱠᱟᱛᱷᱟ ᱟᱨᱦᱚᱸ ᱨᱩᱠ ᱵᱤᱨᱤᱠ ᱥᱟᱶ ᱫᱚ ᱡᱤᱵᱽᱼᱡᱤᱭᱟᱹᱞᱤ ᱟᱨ ᱢᱟᱱᱣᱟ ᱫᱚ ᱜᱟᱹᱦᱤᱨ ᱥᱚᱢᱯᱚᱨᱠ ᱢᱮᱱᱟᱜ ᱟᱠᱟᱫᱟ᱾ ᱢᱟᱱᱣᱟ ᱡᱤᱵᱽᱼᱡᱤᱭᱟᱹᱞᱤ ᱚᱠᱟ ᱦᱚᱭ ᱠᱚ ᱥᱟᱦᱮᱫ ᱠᱷᱟᱹᱲᱮᱫ ᱠᱟᱱᱟ, ᱚᱱᱟ ᱫᱚ ᱵᱷᱤᱛᱤᱨ ᱨᱮ ᱵᱟᱹᱲᱤᱡᱚᱜ ᱠᱟᱱᱟ ᱟᱨ ᱵᱟᱹᱲᱤᱡᱟᱜ ᱫᱚ ᱟᱨᱦᱚᱸ ᱠᱚ ᱩᱰᱩᱠ ᱜᱤᱰᱤ ᱠᱟᱜ ᱠᱟᱱᱟ᱾ ᱫᱟᱨᱮ ᱵᱟᱝ ᱛᱟᱦᱮᱸ ᱞᱮᱱᱠᱷᱟᱱ ᱱᱚᱣᱟ ᱠᱚ ᱵᱟᱹᱲᱤᱡ ᱦᱚᱭ ᱫᱚ ᱟᱭᱢᱟ ᱡᱟᱨᱣᱟ ᱠᱚᱜᱼᱟ, ᱢᱮᱱᱠᱷᱟᱱ ᱚᱠᱟ ᱢᱟᱱᱣᱟ ᱟᱨ ᱡᱤᱵᱽᱼᱡᱤᱭᱟᱹᱞᱤ ᱴᱷᱮᱱ ᱵᱟᱹᱲᱤᱡ, ᱚᱱᱟ ᱫᱚ ᱫᱟᱨᱮ ᱴᱷᱮᱱ ᱫᱚ ᱵᱟᱧᱪᱟᱣ ᱡᱤᱱᱤᱥ ᱠᱟᱱᱟ᱾ ᱵᱟᱧᱪᱟᱣ ᱡᱤᱱᱤᱥ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱵᱟᱧᱪᱟᱣ ᱡᱤᱱᱤᱥ ᱠᱟᱱᱟ᱾ ᱢᱟᱱᱣᱟ ᱜᱮ ᱵᱟᱹᱭᱨᱤ ᱫᱚᱠᱚ ᱦᱩᱭ ᱟᱠᱟᱱᱟ᱾ ᱪᱮᱫᱟᱜ ᱵᱟᱝ ᱱᱚᱜᱼᱚᱭ ᱛᱤᱱᱟᱹᱜ ᱫᱤᱱᱟᱹᱢ ᱜᱮ ᱢᱟᱱᱣᱟ ᱫᱚ ᱫᱚᱨᱠᱟᱨ ᱨᱮ ᱵᱤᱱ ᱫᱚᱨᱠᱟᱨ ᱨᱮ ᱛᱤᱱᱟᱹᱜ ᱱᱤᱡᱷᱩᱨ ᱠᱟᱛᱮᱫ ᱫᱟᱨᱮ ᱠᱚᱠᱚ ᱢᱟᱜ ᱪᱟᱵᱟᱭᱮᱫ ᱠᱟᱱᱟ᱾ ᱵᱤᱨ ᱵᱩᱨᱩ ᱟᱛᱳ ᱠᱚ ᱨᱮᱦᱚᱸ ᱦᱟᱯᱲᱟᱜ ᱦᱟᱯᱲᱟᱜ ᱫᱟᱨᱮ ᱠᱚ ᱛᱟᱦᱮᱱ ᱨᱮᱥᱮ ᱫᱟᱜ ᱨᱤᱢᱤᱞ ᱫᱚᱭ ᱚᱨ ᱥᱩᱨᱟ ᱠᱤᱱ ᱵᱟᱝ ᱮ ᱟᱲᱮ ᱯᱟᱨᱚᱢᱟ᱾ ᱟᱴᱷᱲᱮ ᱛᱤᱭᱳᱜ ᱵᱟᱹᱱᱩᱜ ᱛᱮ ᱦᱚᱭ ᱨᱤᱢᱤᱞ ᱵᱟᱭ ᱵᱟᱹᱭ ᱯᱟᱨᱚᱢ ᱪᱟᱞᱟᱜ ᱠᱟᱱᱟ᱾ ᱦᱮᱸ, ᱜᱩᱴᱷᱟᱹᱭ ᱨᱮᱥᱮ ᱫᱟᱜ ᱫᱚᱭ ᱡᱟᱹᱲᱤᱭᱟ᱾ ᱡᱟ ᱩᱰᱟᱹᱝ ᱜᱩᱴᱷᱟᱹᱭ ᱦᱤᱡᱩᱜ ᱨᱮᱦᱚᱸ ᱠᱚᱞᱠᱟᱨᱠᱷᱟᱱᱟ ᱠᱚ ᱨᱮᱱᱟᱝ ᱫᱷᱩᱣᱟᱹ ᱦᱚᱭᱛᱮ ᱚᱱᱟ ᱫᱟᱜ ᱨᱤᱢᱤᱞ ᱦᱚᱭ ᱵᱤᱡᱽᱞᱤ ᱜᱮᱡᱮᱨ ᱵᱟᱲᱟ ᱠᱟᱜ ᱠᱟᱱᱟ᱾ ᱦᱟᱯᱲᱟᱜ ᱦᱟᱯᱲᱟᱜ ᱫᱟᱨᱮ ᱠᱚ ᱵᱟᱹᱱᱩᱜ ᱛᱮ ᱱᱮᱛᱟᱨ ᱫᱚ ᱦᱚᱭ ᱵᱷᱟᱨᱰᱳ ᱟᱨ ᱰᱷᱮᱨ ᱱᱮᱛᱟᱨ ᱫᱚ ᱚᱲᱟᱜ ᱟᱨ ᱢᱟᱱᱣᱟ ᱴᱷᱮᱱ ᱜᱮ ᱧᱩᱨᱦᱩᱜ ᱠᱟᱱᱟ᱾ ᱚᱱᱟ ᱞᱮᱠᱟᱨᱮ ᱥᱟᱱᱟᱢ ᱠᱚ ᱟᱯᱟᱱ ᱟᱹᱯᱤᱱ ᱡᱩᱢᱤ ᱡᱟᱭᱜᱟ ᱨᱮ, ᱥᱤᱢᱟᱹ ᱰᱟᱹᱰᱤ ᱨᱮ ᱡᱟᱦᱟᱱᱟᱜ ᱡᱟᱦᱟᱸ ᱛᱤᱱ ᱩᱰᱟᱹᱝ ᱜᱮ ᱛᱟᱦᱮᱱ ᱦᱚᱪᱚᱣᱟᱱ ᱥᱮ ᱩᱞ, ᱠᱟᱱᱴᱷᱟᱲ, ᱡᱚᱡᱚ, ᱠᱩᱫ, ᱵᱟᱹᱨᱩ, ᱠᱩᱭᱰᱤ, ᱵᱮᱵᱟᱠ, ᱵᱚᱱ ᱨᱚᱦᱚᱭ ᱡᱚᱝ ᱢᱟ᱾ ᱮᱱᱛᱮ ᱱᱚᱣᱟ ᱛᱮᱫᱚ ᱨᱚᱥᱟᱲ ᱡᱚ ᱵᱤᱞᱤ ᱦᱚᱸ ᱵᱚᱱ ᱧᱟᱢ ᱫᱟᱲᱮᱭᱟᱜᱼᱟ ᱟᱨ ᱚᱠᱟ ᱠᱚ ᱚᱵᱷᱟᱵᱽ ᱠᱟᱱᱟ, ᱚᱱᱟ ᱦᱚᱸᱵᱚᱱ ᱯᱩᱨᱩᱱᱟ᱾ ᱫᱷᱟᱹᱨᱛᱤ ᱡᱟᱠᱟᱛ ᱨᱮ ᱜᱟᱹᱦᱤᱨ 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 ᱫᱷᱟᱹᱨᱛᱤ ᱡᱟᱠᱟᱛ ᱨᱮ ᱜᱟᱹᱦᱤᱨ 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 ᱱᱚᱰᱮ ᱯᱟᱲᱟᱣ ᱞᱮᱱᱟ ᱡᱮ ᱟᱹᱠᱤᱞ ᱠᱚᱣᱟᱜ ᱱᱚᱣᱟ ᱦᱚᱛᱮᱡ ᱛᱮ ᱡᱟᱹᱱᱤᱡ ᱵᱟᱝ ᱦᱩᱭᱩᱜ ᱠᱟᱱ ᱛᱟᱠᱚᱣᱟ᱾ ᱵᱷᱟᱨᱚᱛ ᱦᱚᱸ ᱚᱱᱟᱛᱮ ᱵᱚᱪᱷᱚᱨ ᱡᱩᱞᱟᱭ ᱪᱟᱸᱫᱳ ᱫᱚ ᱵᱤᱨ ᱯᱚᱨᱚᱵᱽ ᱫᱟᱨᱮ ᱨᱚᱦᱚᱭ ᱛᱟᱞᱟᱛᱮ ᱢᱟᱱᱟᱣᱮᱫ ᱠᱟᱱᱟ᱾ ᱦᱩᱲᱩ ᱦᱮᱲᱮ ᱫᱚ ᱪᱟᱥ ᱵᱚᱞᱚᱭᱮᱫ ᱛᱮ ᱱᱚᱜᱼᱚᱭ ᱵᱟᱝ ᱪᱟᱵᱟ ᱩᱛᱟᱹᱨᱚᱜ ᱠᱟᱱᱟ᱾ ᱚᱱᱟᱜᱮ ᱢᱤᱫᱴᱤᱱ ᱫᱟᱨᱮ ᱢᱟᱜ ᱢᱟᱲᱟᱝ ᱨᱮ ᱵᱟᱨᱭᱟ ᱜᱟᱱ ᱫᱟᱨᱮ ᱨᱚᱦᱚᱭ ᱵᱚᱞᱚᱭ ᱫᱚ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱫᱟᱨᱮ ᱵᱟᱧᱪᱟᱣ ᱨᱮᱜᱮ ᱢᱟᱹᱱᱢᱤᱭᱟᱜ ᱵᱟᱧᱪᱟᱣ ᱫᱚ ᱦᱩᱭ ᱫᱟᱲᱮᱭᱟᱜᱼᱟ᱾ ᱫᱟᱨᱮ ᱨᱚᱦᱚᱭ ᱥᱟᱸᱜᱮ ᱨᱮᱜᱮ ᱟᱵᱚᱱᱟᱜ ᱫᱷᱚᱱ ᱫᱟᱲᱮ ᱦᱚᱸ ᱦᱟᱨᱟᱜ ᱛᱟᱵᱚᱱᱟ᱾ ᱱᱚᱝᱠᱟ ᱫᱷᱚᱨᱚᱢ ᱠᱟᱹᱢᱤ ᱨᱮᱫᱚ ᱫᱮᱞᱟ ᱡᱷᱚᱛᱚ ᱠᱚᱜᱮ ᱵᱚᱱ ᱪᱷᱩᱴᱟᱹᱜᱼᱟ᱾ ᱛᱚ, ᱱᱚᱣᱟ ᱡᱟᱦᱟᱸ ᱟᱵᱚ ᱚᱱᱚᱞ ᱵᱚᱱ ᱯᱟᱲᱦᱟᱣ ᱠᱮᱫᱟ, ᱫᱟᱨᱮ ᱵᱟᱧᱪᱟᱣ ᱨᱮᱜᱮ ᱢᱟᱹᱱᱢᱤ ᱵᱟᱧᱪᱟᱣ ᱫᱚ, ᱱᱚᱣᱟ ᱚᱱᱚᱞ ᱛᱟᱞᱟ ᱛᱮᱜᱮ ᱢᱤᱫᱴᱟᱝ ᱡᱟᱦᱟᱸ ᱫᱟᱨᱮ ᱥᱮ ᱵᱤᱨ ᱵᱩᱨᱩ ᱢᱟᱜ ᱩᱡᱟᱹᱲ ᱯᱷᱟᱸᱠᱟᱜ ᱠᱟᱱ, ᱱᱚᱣᱟ ᱥᱟᱛᱟᱢ ᱫᱚ ᱱᱚᱣᱟ ᱚᱱᱚᱞ ᱛᱟᱞᱟ ᱛᱮᱫᱚ ᱱᱚᱣᱟ ᱵᱤᱥᱚᱭ ᱵᱚᱱ ᱵᱟᱰᱟᱭ ᱫᱟᱲᱮᱭᱟᱜ ᱠᱟᱱᱟ ᱡᱮ ᱨᱩᱠ ᱵᱤᱨᱩᱠ ᱢᱮᱱᱫᱚ ᱵᱤᱨ ᱯᱟᱠᱟᱲ ᱱᱟᱦᱟᱜ ᱡᱩᱜᱽ ᱨᱮ ᱡᱟᱦᱟᱸ ᱪᱮᱫᱟᱜ ᱦᱚᱭ ᱫᱟᱜ ᱡᱟᱹᱲᱤ ᱪᱮᱫᱟᱜ ᱵᱟᱝ ᱦᱩᱭᱩᱜ ᱠᱟᱱᱟ, ᱦᱮᱸ, ᱪᱮᱫᱟᱜ ᱟᱠᱟᱞ ᱦᱩᱭᱩᱜ ᱠᱟᱱᱟ, ᱢᱟᱹᱱᱢᱤ ᱠᱚᱣᱟᱜ ᱩᱱᱟᱹᱜ ᱪᱮᱫᱟᱜ ᱨᱳᱜᱽ ᱟᱡᱟᱨ, ᱱᱟᱣᱟ ᱱᱟᱣᱟ ᱨᱳᱜᱽ ᱟᱡᱟᱨ ᱡᱟᱱᱟᱢᱚᱜ ᱠᱟᱱᱟ, ᱚᱱᱟ ᱨᱮᱱᱟᱜ ᱫᱟᱭᱤ ᱫᱚ ᱚᱠᱚᱭ ᱠᱟᱱᱟ ᱠᱚ? ᱱᱚᱣᱟ ᱫᱚ ᱟᱵᱚ ᱱᱚᱝᱠᱟ ᱢᱟᱹᱱᱢᱤ ᱠᱚᱜᱮ ᱱᱚᱣᱟ ᱨᱮᱱ ᱫᱟᱭᱤ ᱫᱚ᱾ ᱟᱵᱚᱜᱮ ᱫᱟᱨᱮ ᱱᱟᱹᱲᱤ ᱫᱚᱨᱠᱟᱨ ᱨᱮ ᱵᱟᱝ ᱫᱚᱨᱠᱟᱨ ᱨᱮ ᱫᱟᱨᱮ ᱱᱟᱹᱲᱤ ᱵᱚᱱ ᱢᱟᱜ ᱩᱡᱟᱹᱲ ᱪᱟᱵᱟᱭᱮᱫᱟ, ᱢᱟᱜ ᱞᱟᱦᱟ ᱨᱮ ᱵᱤᱨ ᱨᱮ ᱫᱟᱨᱮ ᱠᱚ ᱵᱟᱝ ᱵᱚᱱ ᱨᱚᱦᱚᱭᱮᱫ ᱠᱟᱱ ᱠᱷᱟᱹᱛᱤᱨ ᱛᱮᱜᱮ ᱫᱤᱱ ᱫᱤᱱ ᱛᱮ ᱱᱚᱣᱟ ᱨᱮᱱᱟᱜ ᱫᱷᱟᱹᱨᱛᱤ ᱯᱩᱨᱤ ᱨᱮᱱᱟᱜ ᱡᱟᱦᱟᱸ ᱛᱟᱯᱢᱟᱛᱨᱟ ᱫᱤᱱ ᱫᱤᱱ ᱛᱮ ᱵᱟᱹᱲᱛᱤ ᱪᱟᱞᱟᱜ ᱠᱟᱱᱟ᱾ ᱛᱚ ᱱᱚᱣᱟ ᱛᱟᱦᱮᱸ ᱠᱟᱱᱟ ᱫᱟᱨᱮ ᱵᱟᱧᱪᱟᱣ ᱨᱮ ᱢᱟᱹᱱᱢᱤᱭᱟᱜ ᱵᱟᱧᱪᱟᱣ ᱫᱚ, ᱱᱚᱣᱟ ᱚᱱᱚᱞ ᱫᱚ ᱜᱳᱢᱚᱥᱛᱟ ᱯᱨᱚᱥᱟᱫᱽ, ᱱᱚᱣᱟ ᱵᱚᱱ ᱯᱟᱲᱦᱟᱣ ᱠᱮᱫᱟ᱾ ᱛᱚ ᱱᱤᱭᱟᱹ ᱯᱚᱨᱮ ᱵᱚᱱ ᱯᱟᱲᱦᱟᱣᱟ ᱱᱚᱣᱟ ᱨᱮᱱᱟᱜ ᱡᱟᱦᱟᱸ ᱫᱚ ᱢᱮᱱᱟᱜ ᱟᱠᱟᱫᱟ MCQ ᱠᱩᱠᱞᱤ, ᱚᱱᱟ ᱫᱚ ᱯᱚᱨᱮᱨ ᱫᱟᱨᱟᱢ ᱨᱮᱵᱚᱱ ᱯᱟᱲᱦᱟᱜᱼᱟ᱾ ᱢᱟ ᱮᱱᱠᱷᱟᱱ ᱱᱚᱣᱟ ᱨᱮᱱᱟᱜ ᱡᱟᱦᱟᱸ ᱯᱟᱲᱦᱟᱣ ᱫᱚ ᱱᱚᱰᱮ ᱜᱮ ᱢᱩᱪᱟᱹᱫᱚᱜ ᱠᱟᱱᱟ᱾